ᱥᱟᱨᱦᱟᱣ ᱥᱮᱞᱮᱫ ᱡᱚᱦᱟᱨ᱾ ᱤᱧᱟᱹᱜ ᱩᱯᱨᱩᱢ ᱫᱚ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱯᱤᱞᱪᱩ ᱛᱤᱠᱤᱱ ᱠᱤᱱ ᱡᱩᱨᱤ ᱡᱚᱛᱟ ᱮᱱ ᱡᱚᱠᱷᱮᱡ ᱨᱮᱭᱟᱜ ᱠᱟᱛᱷᱟᱧ ᱢᱮᱱᱮᱫ, ᱢᱚᱬᱮ ᱠᱷᱚᱛ ᱨᱮᱭᱟᱜ᱾ ᱟᱢ ᱦᱚᱸ ᱩᱱᱠᱤᱱᱟᱜ ᱚᱱᱟ ᱠᱟᱛᱷᱟ ᱵᱟᱰᱟᱭ ᱠᱮᱫ, ᱡᱚᱛᱟ ᱠᱟᱠᱤᱱ ᱞᱮᱠ ᱠᱟᱱ ᱟᱢᱮᱢ ᱢᱮᱱ ᱜᱚᱫ ᱟᱫ᱾ ᱢᱮᱱᱮᱫ ᱫᱚ ᱫᱷᱚᱨᱢᱚ ᱯᱤᱞᱪᱩ ᱛᱟᱹᱠᱤᱱ ᱱᱟᱜ ᱠᱟᱛᱷᱟᱭ ᱵᱟᱲᱟᱭ ᱠᱮᱫ, ᱯᱤᱞᱪᱩ ᱛᱟᱹᱠᱤᱱ ᱡᱚᱛᱟ ᱠᱟᱠᱤᱱ ᱞᱮᱠ ᱠᱟᱱ ᱫᱷᱚᱨᱢᱚ ᱥᱩᱢᱩᱝᱮ ᱢᱮᱱᱟᱱ᱾ ᱦᱤᱛᱟᱹᱞ ᱫᱚ ᱯᱮ ᱦᱟᱹᱴᱤᱧ ᱛᱮ ᱦᱟᱹᱴᱤᱧ ᱟᱠᱟᱱ᱾ ᱦᱤ ᱛᱮᱫᱚ ᱦᱤᱛᱟᱹᱞ, ᱦᱚᱨ ᱛᱮᱫᱚ ᱦᱚᱨ ᱥᱮᱨᱮᱧ, ᱵᱟ ᱛᱮᱫᱚ ᱵᱟᱠᱷᱮᱲ᱾ ᱱᱚᱣᱟ ᱯᱮᱱᱮ ᱜᱚᱴᱟᱝ ᱯᱚᱛᱚᱵ ᱟᱹᱱᱤᱡ ᱜᱮ ᱦᱤᱛᱟᱹᱞ ᱵᱚᱱ ᱢᱮᱱᱮᱫ, ᱦᱤᱛ ᱦᱚᱨ ᱵᱟᱨ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱯᱟᱸᱡᱟ ᱟᱹᱱᱤᱡ ᱜᱮ ᱟᱵᱚ ᱡᱟᱹᱛᱤ ᱫᱷᱚᱨᱚᱢ ᱫᱚᱨᱦᱚᱜᱼᱟ᱾ ᱢᱤᱫ ᱜᱩᱨᱩ ᱢᱤᱫ ᱯᱟᱹᱨᱥᱤ, ᱚᱞᱪᱤᱠᱤ ᱚᱞ ᱢᱤᱫ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱯᱟᱸᱡᱟ ᱟᱹᱱᱤᱡ ᱜᱮ ᱟᱵᱚ ᱫᱷᱚᱨᱚᱢ ᱫᱚᱨᱦᱚᱜᱼᱟ, ᱥᱟᱨᱱᱟ ᱫᱷᱚᱨᱚᱢ ᱫᱚᱨᱦᱚᱜᱼᱟ᱾ ᱢᱟ ᱢᱟᱲᱟᱝ ᱦᱟᱹᱴᱤᱧ ᱦᱤᱛᱟᱹᱞ ᱨᱮ ᱧᱮᱞ ᱛᱟᱵᱚᱱ ᱯᱮ, ᱮᱸᱜᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱮᱸᱜᱟᱧ ᱠᱚ ᱟᱹᱯᱩᱧ ᱠᱚ ᱥᱟᱱᱟᱢ ᱥᱮᱞᱮᱫ ᱡᱚᱦᱟᱨ᱾